ᱫᱚᱢᱮ ᱴᱮᱥᱴᱤ ᱦᱩᱭ ᱠᱟᱱᱟ᱾ ᱢᱟ, ᱮᱢᱚᱱ ᱴᱮᱥᱴᱤ ᱵᱩᱡᱷᱟᱹᱜᱼᱟ ᱡᱮ ᱡᱚᱢ ᱨᱮ ᱡᱚᱢ ᱨᱮ ᱞᱟᱛ ᱯᱟᱛ, ᱞᱟᱛ ᱯᱟᱛ ᱡᱚᱢᱮ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫ ᱞᱤᱧ ᱥᱮᱛᱟᱜ ᱵᱮᱲᱟ ᱠᱷᱚᱱ ᱜᱮ᱾ ᱟᱨ ᱡᱟᱥᱴ ᱛᱮᱦᱮᱧ ᱛᱮᱫ ᱜᱮ ᱟᱨ ᱜᱟᱯᱟ ᱠᱷᱟᱱ ᱜᱮ ᱟᱵᱟᱨ ᱨᱩᱣᱟᱹᱲ ᱟᱞᱮ ᱱᱟᱦᱟᱜ ᱠᱳᱞᱠᱟᱛᱟ ᱴᱩ ᱵᱟᱞᱮᱥᱚᱨ᱾ ᱛᱚ ᱦᱳᱭ, ᱱᱤᱛᱚᱜ ᱥᱮᱛᱟᱜ ᱯᱟᱭᱟᱨ ᱨᱮᱜᱮ ᱢᱟ ᱪᱷᱩᱴᱟᱹᱣ ᱟᱠᱟᱱᱟ ᱟᱹᱰᱤ ᱜᱟᱱ ᱠᱤᱪᱷᱩ ᱵᱮᱱᱟᱣ ᱞᱟᱹᱜᱤᱫ, ᱥᱯᱮᱥᱟᱞᱤ ᱤᱧ ᱞᱟᱹᱜᱤᱫ᱾ ᱟᱨ ᱵᱟᱰᱟᱭ ᱜᱮᱭᱟ ᱯᱮ, ᱦᱮᱲᱮᱢ ᱡᱤᱱᱤᱥ ᱢᱟ ᱤᱧ ᱞᱟᱹᱜᱤᱫ ᱯᱷᱮᱵᱟᱨᱮᱴ ᱜᱮᱭᱟ᱾ ᱟᱨ ᱥᱚᱱᱟ ᱛᱟᱠᱚ ᱫᱚ ᱩᱱᱟᱹᱜ ᱴᱟ ᱵᱟᱠᱚ ᱠᱩᱥᱤᱜ ᱜᱮᱭᱟ ᱠᱚ, ᱢᱮᱱᱠᱷᱟᱱ ᱠᱟᱹᱴᱤᱡ ᱠᱟᱹᱴᱤᱡ ᱡᱚᱢ ᱜᱮᱭᱟ ᱠᱚ, ᱢᱮᱱᱠᱷᱟᱱ ᱤᱧ ᱞᱟᱹᱜᱤᱫ ᱫᱚ ᱟᱹᱰᱤ ᱜᱟᱱ ᱟᱨᱠᱤ᱾ ᱛᱚ ᱦᱳᱭ, ᱦᱚᱞᱟ ᱠᱷᱚᱱ ᱜᱮ ᱢᱟ ᱢᱮᱛᱟ ᱞᱮᱫᱤᱧ ᱡᱮ ᱤᱧ ᱞᱟᱹᱜᱤᱫ ᱠᱟᱹᱴᱤᱡ ᱪᱩᱞᱩᱝ ᱯᱤᱴᱷᱟᱹ ᱵᱮᱱᱟᱣ ᱠᱟᱜ ᱢᱮ ᱱᱟᱦᱟᱜ᱾ ᱟᱨ ᱡᱮᱦᱮᱛᱩ ᱛᱮᱦᱮᱧ ᱜᱮ ᱞᱟᱥᱴ ᱟᱨ ᱜᱟᱯᱟ ᱠᱷᱟᱱ ᱜᱮ ᱨᱩᱣᱟᱹᱲ ᱟᱞᱮ ᱱᱟᱦᱟᱜ, ᱛᱚ ᱯᱤᱴᱷᱟᱹ, ᱯᱷᱮᱨ ᱟᱵᱟᱨ ᱛᱤᱠᱤᱱ ᱨᱮ ᱞᱟᱧᱪ ᱢᱮᱱᱟᱜᱼᱟ, ᱛᱚ ᱚᱱᱟ ᱠᱷᱟᱹᱛᱤᱨ ᱠᱟᱹᱴᱤᱡ ᱪᱩᱞᱩᱝ ᱜᱮ ᱢᱮᱛᱟ ᱞᱮᱫᱤᱧ ᱵᱮᱱᱟᱣ ᱞᱟᱹᱜᱤᱫ᱾ ᱛᱚ ᱪᱚᱞᱚ ᱫᱮᱠᱷᱟᱭ ᱯᱮ ᱢᱟ ᱪᱮᱠᱟ ᱵᱮᱱᱟᱣᱮᱫᱼᱟᱭ ᱯᱤᱴᱷᱟᱹ᱾ ᱟᱨ ᱤᱧ ᱦᱚᱸ ᱢᱟ ᱴᱷᱮᱱ ᱠᱷᱚᱱ ᱜᱮ ᱪᱮᱫ ᱟᱠᱟᱫᱟᱹᱧ ᱡᱮ ᱤᱧ ᱞᱮᱠᱟ ᱜᱮ ᱵᱮᱱᱟᱣ ᱜᱮᱭᱟᱭ, ᱢᱮᱱᱠᱷᱟᱱ ᱢᱟ ᱛᱤ ᱨᱮᱱᱟᱜ ᱫᱚ ᱟᱵᱟᱨ ᱟᱞᱜᱟ ᱥᱤᱵᱤᱞ ᱵᱩᱡᱷᱟᱹᱜ ᱜᱮᱭᱟ ᱥᱮ᱾ ᱛᱚ ᱪᱚᱞᱚ ᱫᱮᱠᱷᱟᱭ ᱯᱮ ᱤᱧ ᱪᱮᱠᱟ ᱵᱮᱱᱟᱣᱮᱫᱼᱟᱭ᱾ ᱛᱮᱦᱮᱧ ᱫᱚ ᱥᱮᱛᱟᱜ ᱥᱮᱛᱟᱜ ᱫᱚ ᱱᱟᱨᱠᱮᱞ ᱯᱤᱴᱷᱟᱹ ᱞᱮ ᱡᱚᱢᱟᱞᱮ᱾ ᱟᱹᱰᱤ ᱫᱤᱱ ᱯᱚᱨᱮ ᱦᱮᱡ ᱟᱠᱟᱱᱟᱭ ᱛᱚ, ᱥᱟᱠᱨᱟᱛ ᱨᱮ ᱵᱟᱭ ᱦᱮᱡ ᱫᱟᱲᱮ ᱠᱟᱣ, ᱚᱱᱟ ᱛᱮᱜᱮ ᱯᱤᱴᱷᱟᱹ ᱠᱟᱛᱮᱧ ᱡᱚᱢ ᱦᱚᱪᱚᱭᱮ ᱠᱟᱱᱟ᱾ ᱱᱟᱨᱠᱮᱞ ᱯᱤᱴᱷᱟᱹ, ᱥᱩᱠᱨᱤ ᱯᱤᱴᱷᱟᱹ ᱫᱚ ᱢᱤᱫ ᱫᱤᱱᱤᱧ ᱡᱚᱢ ᱦᱚᱪᱚ ᱠᱮᱫᱮᱭᱟ, ᱱᱤᱭᱟᱹ ᱡᱟᱭᱜᱟ ᱫᱚ ᱟᱵᱟᱨ ᱛᱮᱦᱮᱧ ᱫᱚ ᱱᱟᱨᱠᱮᱞ ᱯᱤᱴᱷᱟᱹ᱾ ᱚᱱᱟ ᱫᱟᱜ ᱵᱟᱥᱟᱝ ᱞᱟᱹᱜᱤᱫ ᱱᱚᱰᱮᱧ ᱵᱷᱟᱯᱟᱣᱟ᱾ ᱛᱤᱨᱮ ᱵᱮᱱᱟᱣ ᱫᱚ? ᱮᱭᱛᱚ ᱥᱮᱛᱟᱜ ᱨᱮ ᱵᱮᱨᱮᱫ ᱠᱟᱛᱮᱧ ᱪᱷᱩᱴᱟᱹᱣ ᱠᱟᱱᱟ᱾ 10, 11, 12, 17᱾ ᱚ ᱢᱟ, ᱦᱩᱭᱮᱱ ᱛᱟᱢᱟ ᱥᱮ ᱵᱟᱝᱟ? ᱦᱮᱸ, ᱦᱩᱭᱱᱟ ᱦᱚᱭ ᱛᱚ᱾ ᱵᱤᱴᱤ ᱨᱮᱸᱜᱮᱡ ᱠᱮᱫᱮᱭᱟ᱾ ᱵᱤᱴᱤ ᱨᱮᱸᱜᱮᱡ ᱠᱮᱫᱮᱭᱟ, ᱮᱭ ᱛᱚ, ᱦᱩᱭ ᱜᱚᱫ ᱮᱱᱟ, ᱦᱚᱸᱜᱼᱚᱭ ᱦᱩᱭᱱᱟ᱾ ᱱᱚᱣᱟ ᱫᱚ ᱟᱵᱟᱨ ᱪᱮᱫ ᱵᱮᱱᱟᱜᱼᱟ? ᱱᱚᱜᱼᱚᱭ ᱯᱤᱴᱷᱟᱹ ᱠᱟᱜᱼᱟ, ᱱᱚᱣᱟ ᱫᱚ ᱤᱥᱤᱱ ᱟᱠᱟᱱᱟ᱾ ᱟᱨ ᱱᱚᱣᱟ ᱫᱚ ᱠᱟᱹᱡ ᱪᱩᱞᱩᱝ ᱛᱚᱣᱟ ᱨᱮ ᱠᱟᱹᱡ ᱪᱩᱞᱩᱝ ᱪᱟᱰᱚ ᱠᱟᱜᱼᱟ᱾ ᱛᱚᱣᱟ ᱯᱤᱴᱷᱟᱹ᱾ ᱛᱚ, ᱫᱩᱫᱷ ᱯᱩᱞᱤ ᱴᱟᱭᱤᱯ ᱵᱟᱝ? ᱦᱳᱭ, ᱦᱳᱭ᱾ ᱵᱟᱦ, ᱢᱟᱢᱟ, ᱧᱮᱞ ᱢᱮ, ᱛᱤᱱᱟᱹᱜ ᱪᱮᱦᱨᱟ ᱧᱮᱞᱚᱜ ᱠᱟᱱᱟ᱾ ᱥᱤᱵᱤᱞ ᱜᱮ ᱧᱮᱞᱚᱜ ᱠᱟᱱᱟ᱾ ᱥᱤᱵᱤᱞ ᱜᱮ ᱧᱮᱞᱚᱜ ᱠᱟᱱᱟ᱾ ᱥᱮᱛᱟᱜ ᱨᱮᱜᱮ ᱱᱚᱝᱠᱟ ᱧᱟᱢ ᱡᱚᱝᱟ᱾ ᱳᱨᱮ ᱵᱟᱵᱟ ᱨᱮ᱾ ᱛᱤᱱᱟᱹᱜ ᱴᱮᱥᱴᱤ, ᱴᱮᱥᱴᱤ᱾ ᱴᱷᱤᱠ ᱜᱮᱭᱟ, ᱟᱢ ᱛᱟᱦᱞᱮ ᱠᱚᱨᱟᱣ ᱢᱮ, ᱤᱧ ᱠᱟᱹᱴᱤᱡ ᱪᱩᱞᱩᱝ ᱯᱷᱨᱮᱥ ᱦᱤᱡᱩᱜ ᱞᱟᱹᱜᱤᱫ, ᱦᱮᱸ? ᱦᱮᱸ᱾ ᱮ, ᱵᱟᱠᱚ ᱮᱢᱟᱭ ᱠᱟᱱᱟ ᱠᱚ᱾ ᱟᱪᱪᱷᱟ, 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 ᱮᱢᱟᱭ ᱯᱮ, ᱮᱢᱟᱭ ᱯᱮ᱾ ᱥᱟᱵ ᱦᱚᱪᱚᱭ ᱢᱮ᱾ ᱚᱠᱟ ᱥᱮᱱ, ᱚᱠᱟ ᱥᱮᱱ? ᱟᱢ ᱫᱚ ᱵᱟᱝᱟ᱾ ᱟᱢ ᱫᱚ ᱚᱱᱟ ᱨᱚᱦᱚᱲ ᱵᱟᱞᱟ ᱡᱚᱢ ᱢᱮ, ᱦᱳᱭ? ᱚ᱾ ᱟᱫᱚ ᱤᱧᱟᱹᱜ? ᱟᱪᱪᱷᱟ᱾ ᱦᱳᱭ᱾ ᱴᱮᱥᱴᱤ? ᱢᱟᱢᱟ, ᱪᱮᱫᱠᱟ ᱵᱩᱡᱷᱟᱹᱣᱮᱫ ᱟᱢ? ᱤᱧ ᱫᱚ ᱵᱷᱟᱹᱵᱤᱧ ᱥᱮᱛᱟᱜ ᱯᱟᱭᱟᱨ ᱨᱮ ᱢᱟ ᱫᱚ ᱥᱯᱮᱥᱟᱞ ᱵᱮᱱᱟᱣ ᱪᱷᱩᱴᱟᱹᱣ ᱠᱟᱱᱟᱭ, ᱯᱷᱨᱟᱭᱤᱰ ᱨᱟᱭᱤᱥ ᱢᱟᱭᱤᱰ ᱨᱟᱭᱤᱥ ᱠᱚ ᱪᱮᱫ ᱠᱚ ᱟᱸᱡᱚᱢᱮᱫ ᱛᱟᱦᱮᱱᱟ ᱪᱮᱫ? ᱦᱩᱭᱩᱜᱼᱟ, ᱚᱱᱟ ᱫᱚ ᱛᱤᱠᱤᱱ ᱨᱮ, ᱥᱮᱛᱟᱜ ᱨᱮᱫᱚ ᱚᱠᱚᱭ ᱡᱚᱢᱟ ᱯᱷᱨᱟᱭᱤᱰ ᱨᱟᱭᱤᱥ ᱠᱚᱫᱚ? ᱥᱮᱛᱟᱜ ᱨᱮ ᱯᱷᱨᱟᱭᱤᱰ ᱨᱟᱭᱤᱥ ᱡᱚᱢᱟᱢ? ᱵᱟᱝ, ᱢᱟ᱾ ᱚ, ᱪᱮᱫᱠᱟ ᱵᱩᱡᱷᱟᱹᱜᱼᱟ ᱢᱟᱢᱟ? ᱵᱮᱥ ᱵᱩᱡᱷᱟᱹᱜ ᱠᱟᱱᱟ? ᱴᱮᱥᱴᱤ? ᱟᱞᱟᱝ ᱠᱟᱨᱞᱟ ᱠᱤᱨᱤᱧ ᱦᱩᱭᱩᱜ ᱛᱟᱞᱟᱝᱟ᱾ ᱦᱮᱸ, ᱪᱮᱫᱟᱜ? ᱧᱮᱞᱤᱧ᱾ ᱠᱟᱨᱞᱟ ᱡᱚᱢᱮᱫᱼᱟ ᱥᱮ ᱵᱟᱝ, ᱵᱟᱝ? ᱠᱟᱨᱞᱟ ᱠᱚᱫᱚ ᱫᱟᱠᱟ ᱥᱟᱞᱟᱜ ᱠᱟᱹᱴᱤᱡ ᱪᱩᱞᱩᱝ ᱡᱚᱢ ᱜᱮᱭᱟ ᱠᱚ, ᱵᱨᱮᱠᱯᱷᱟᱥᱴ ᱨᱮ ᱛᱷᱚᱲᱤ ᱱᱟ ᱡᱚᱢ ᱜᱮᱭᱟ ᱠᱚ, ᱱᱟ ᱢᱟᱢᱟ? ᱴᱮᱥᱴᱤ ᱵᱩᱡᱷᱟᱹᱜ ᱠᱟᱱᱟ? ᱛᱚ ᱱᱚᱜᱼᱚᱭ ᱥᱮᱛᱟᱜ ᱯᱟᱭᱟᱨ ᱨᱮ ᱪᱷᱩᱴᱟᱹᱣ ᱠᱟᱛᱮ ᱵᱮᱱᱟᱣ ᱟᱠᱟᱫ, ᱵᱮᱥ ᱵᱩᱡᱷᱟᱹᱜ ᱠᱟᱱᱟ? ᱡᱚᱢ ᱢᱮ, ᱡᱚᱢ ᱢᱮ᱾ ᱤᱧ ᱦᱚᱸ ᱢᱤᱫ ᱯᱤᱥ ᱡᱚᱢ ᱠᱤᱧ, ᱴᱮᱥᱴᱤ ᱫᱚ ᱵᱮᱱᱟᱣ ᱟᱠᱟᱫ᱾ ᱟᱢ ᱴᱷᱮᱱ ᱠᱷᱚᱱ ᱫᱚ ᱴᱮᱥᱴᱤ ᱜᱮ ᱵᱮᱱᱟᱣ᱾ ᱤᱧ ᱴᱷᱮᱱ ᱠᱷᱚᱱ ᱦᱚᱸ ᱴᱮᱥᱴᱤ ᱠᱟᱱᱟ᱾ ᱧᱮᱞᱮᱫ ᱢᱟᱢᱟ? ᱪᱮᱫ ᱞᱟᱹᱭᱮᱫᱼᱟ ᱯᱟᱯᱟ? ᱱᱟ᱾ ᱵᱟᱭ ᱵᱮᱱᱟᱣ ᱟᱠᱟᱫ? ᱵᱩᱰᱤ ᱨᱟᱹᱜᱤᱜᱼᱟ᱾ ᱯᱩᱞᱤᱥ ᱦᱩᱭᱩᱜᱼᱟ᱾ ᱥᱮᱛᱟᱜ ᱵᱮᱲᱟ ᱢᱟ ᱧᱮᱞ ᱞᱮᱭᱟ ᱯᱮ, ᱢᱟ ᱵᱮᱱᱟᱣ ᱞᱮᱜᱼᱟ ᱤᱧ ᱞᱟᱹᱜᱤᱫ ᱯᱤᱴᱷᱟᱹ ᱟᱨᱠᱤ᱾ ᱛᱚ ᱚᱱᱟ ᱢᱟ ᱵᱨᱮᱠᱯᱷᱟᱥᱴ ᱦᱩᱭᱱᱟ᱾ ᱛᱚ ᱱᱤᱛᱚᱜ ᱞᱟᱧᱪ ᱞᱟᱹᱜᱤᱫ ᱤᱧ ᱫᱟᱭᱤᱛᱛᱚ ᱮᱢ ᱟᱠᱟᱫᱤᱧᱟ ᱠᱚ᱾ ᱛᱚ ᱱᱚᱜᱼᱚᱭ ᱱᱤᱛᱚᱜ ᱵᱮᱱᱟᱣ ᱤᱧ ᱦᱟᱸᱜ, ᱛᱮᱦᱮᱧ ᱥᱯᱮᱥᱟᱞ ᱞᱟᱧᱪ ᱦᱩᱭᱩᱜ ᱠᱟᱱᱟ ᱦᱟᱸᱜ᱾ ᱛᱮᱦᱮᱧ ᱫᱚ ᱦᱩᱭᱩᱜ ᱠᱟᱱᱟ ᱢᱟᱴᱚᱱ ᱠᱚᱥᱟ ᱟᱨ ᱥᱟᱶᱛᱮ ᱦᱩᱭᱩᱜ ᱠᱟᱱᱟ ᱯᱷᱨᱟᱭᱤᱰ ᱨᱟᱭᱤᱥ᱾ ᱛᱚ ᱯᱷᱨᱟᱭᱤᱰ ᱨᱟᱭᱤᱥ ᱴᱟ ᱫᱚ ᱢᱟ ᱵᱮᱱᱟᱭᱟᱭ ᱱᱟᱦᱟᱜ, ᱚᱱᱟ ᱡᱚᱠᱷᱚᱱ ᱢᱟ ᱵᱮᱱᱟᱭ ᱫᱮᱠᱷᱟ ᱯᱮᱭᱟᱹᱧ᱾ ᱟᱨ ᱤᱧ ᱫᱚ ᱱᱚᱜᱼᱚᱭ ᱱᱤᱛᱚᱜ ᱵᱮᱱᱟᱜ ᱤᱧ, ᱱᱚᱜᱼᱚᱭ ᱧᱮᱞ ᱛᱟᱵᱚᱱ ᱯᱮ, ᱴᱮᱥᱴᱤ ᱴᱮᱥᱴᱤ ᱢᱟᱴᱚᱱ ᱠᱚᱥᱟ᱾ ᱟᱨ ᱢᱟᱴᱚᱱ ᱫᱚ ᱚᱞᱨᱮᱰᱤ ᱢᱟ ᱟᱹᱨᱩᱵ ᱠᱟᱛᱮ, ᱢᱟᱱᱮ ᱞᱚᱞᱚ ᱫᱟᱜ ᱨᱮ ᱟᱹᱨᱩᱵ ᱜᱮᱭᱟ ᱢᱟ ᱫᱚ, ᱞᱚᱞᱚ ᱫᱟᱜ ᱨᱮ ᱟᱹᱨᱩᱵ ᱵᱟᱲᱟ ᱠᱟᱛᱮ ᱫᱚᱦᱚ ᱠᱟᱭ᱾ ᱟᱨ ᱥᱟᱶᱛᱮ ᱡᱷᱚᱛᱚ ᱠᱤᱪᱷᱩ ᱜᱮ ᱜᱮᱫ ᱨᱮᱰᱤ ᱠᱟᱫᱤᱧᱟ, ᱯᱮᱸᱭᱟᱡᱽ ᱠᱚ ᱨᱮᱰᱤ ᱠᱟᱫᱤᱧᱟ, ᱟᱨ ᱱᱚᱱᱛᱮ ᱨᱮ ᱟᱹᱞᱩ ᱠᱚ ᱵᱷᱟᱡᱟ ᱦᱩᱭ ᱠᱟᱭ᱾ ᱤᱧ ᱫᱚ ᱱᱚᱰᱮ ᱥᱩᱱᱩᱢ ᱵᱟᱹᱭᱥᱟᱹ ᱠᱟᱛᱮ ᱱᱤᱛᱚᱜ ᱩᱛᱩ ᱵᱮᱱᱟᱣ ᱤᱧ ᱦᱟᱸᱜ᱾ ᱟᱫᱚ ᱦᱳᱭ, ᱵᱮᱱᱟᱣ ᱞᱟᱹᱜᱤᱫ ᱫᱮᱠᱷᱤ ᱪᱮᱠᱟ ᱦᱩᱭᱩᱜ ᱠᱟᱱᱟ ᱱᱟᱦᱟᱜ᱾ ᱛᱚ ᱦᱚᱞᱟ ᱢᱮᱨᱚᱢ ᱵᱚᱦᱚᱜ ᱫᱚ ᱤᱧ ᱜᱮ ᱵᱮᱱᱟᱣ ᱞᱤᱧ, ᱛᱚ ᱴᱮᱥᱴᱤ ᱴᱮᱥᱴᱤ ᱜᱮ ᱦᱩᱭ ᱞᱮᱱᱟ᱾ ᱛᱚ ᱚᱱᱟ ᱠᱷᱟᱹᱛᱤᱨ ᱛᱮ ᱢᱟ ᱞᱟᱹᱭ ᱠᱮᱫ ᱡᱮ ᱛᱮᱦᱮᱧ ᱢᱟᱴᱚᱱ ᱴᱟ ᱟᱢ ᱜᱮ ᱪᱚᱸᱫᱟᱭ ᱢᱮ᱾ ᱛᱚ ᱫᱮᱠᱷᱤ ᱛᱮᱦᱮᱧ ᱜᱟᱱᱚᱜ ᱠᱟᱱ ᱛᱤᱧᱟ ᱥᱮ ᱵᱟᱝᱟ᱾ ᱛᱚ ᱮᱛᱚᱦᱚᱵ ᱞᱟᱹᱜᱤᱫ ᱟᱨ ᱠᱟᱹᱴᱤᱡ ᱠᱟᱹᱴᱤᱡ ᱥᱮᱭᱟᱨ ᱮᱫ ᱯᱮ ᱤᱧ ᱦᱟᱸᱜ, ᱧᱮᱞ ᱛᱟᱵᱚᱱ᱾ ᱪᱮᱞᱮ? ᱵᱤᱴᱤ ᱫᱚ ᱠᱷᱮᱞ ᱵᱷᱟᱜᱟᱭᱮᱱᱟᱭ ᱟᱢ ᱥᱟᱞᱟᱜ᱾ ᱱᱩᱭ ᱥᱟᱞᱟᱜ ᱠᱷᱮᱞ ᱵᱷᱟᱜᱟᱭᱮᱱᱟ ᱵᱤᱴᱤ᱾ ᱟᱨ ᱟᱢ ᱫᱚ ᱱᱤᱛᱚᱜ ᱪᱮᱫ ᱧᱮᱞᱮᱫ ᱟᱢ ᱢᱳᱵᱟᱭᱤᱞ ᱨᱮ? Time pass. ᱴᱷᱤᱠ ᱜᱮᱭᱟ, ᱨᱮᱥᱴ ᱦᱟᱛᱟᱣ ᱢᱮ᱾ ᱵᱤᱴᱤ ᱫᱚ ᱱᱤᱛᱚᱜ ᱛᱟᱦᱞᱮ ᱚᱱᱛᱮ ᱨᱮ ᱪᱟᱞᱟᱣ ᱠᱟᱱᱟ᱾ ᱦᱳᱭ, ᱱᱚᱱᱛᱮ ᱱᱤᱛᱚᱜ ᱫᱚ ᱟᱢ ᱥᱟᱞᱟᱜ ᱠᱷᱮᱞᱮᱫ ᱟᱭ ᱵᱟᱝ? ᱤᱧ ᱥᱟᱞᱟᱜ ᱠᱷᱮᱞ ᱠᱟᱱᱟ᱾ ᱮ ᱢᱟᱢᱟ, ᱪᱮᱫ ᱠᱟᱱᱟ ᱚᱱᱟ ᱫᱚ? ᱪᱮᱬᱮ? ᱥᱟᱵ ᱠᱮᱫᱮ᱾ ᱥᱟᱵ ᱠᱟᱛᱮ ᱪᱟᱯ ᱦᱚᱪᱚᱭ ᱠᱟᱱᱟ ᱱᱟ? ᱤᱧ ᱦᱟᱱᱛᱮ ᱪᱚᱸᱫᱟ ᱮᱢ ᱠᱟᱫᱤᱧ ᱛᱮ ᱟᱨ ᱱᱚᱰᱮ ᱵᱤᱴᱤ ᱥᱟᱞᱟᱜ ᱠᱷᱮᱞᱮᱜᱼᱟ ᱵᱟᱝ? ᱦᱮᱸ? ᱵᱤᱴᱤ ᱥᱟᱞᱟᱜ ᱠᱷᱮᱞ ᱠᱟᱱᱟ᱾ ᱪᱚᱸᱫᱟ ᱢᱟ ᱫᱤᱱ ᱜᱤᱧ ᱪᱚᱸᱫᱟᱭᱟ᱾ ᱵᱤᱴᱤ ᱥᱟᱞᱟᱜ ᱫᱚ ᱛᱮᱦᱮᱧ ᱛᱮᱫ ᱜᱤᱧ ᱠᱷᱮᱞᱟ᱾ ᱚ ᱢᱟ, ᱱᱚᱣᱟ ᱫᱚ ᱪᱮᱫ ᱠᱟᱱᱟ? ᱟᱭᱱᱚᱢ ᱵᱤᱴᱤᱭᱟᱜ ᱨᱟᱹᱥᱠᱟᱹ ᱧᱮᱞᱮᱫᱼᱟ ᱯᱮ ᱛᱚ? ᱫᱚᱢᱮ ᱨᱟᱹᱥᱠᱟᱹ ᱨᱮ ᱢᱮᱱᱟᱭᱟ, ᱦᱮᱸ? ᱜᱟᱯᱟ ᱪᱟᱞᱟᱣ ᱞᱮᱠᱷᱟᱱ ᱮᱠᱞᱟᱜᱼᱟᱭ, ᱩᱱᱤ ᱦᱚᱸ ᱮᱠᱞᱟᱜᱼᱟᱭ, ᱟᱢ ᱦᱚᱸ ᱮᱠᱞᱟᱜ ᱟᱢ, ᱦᱮᱸ? ᱦᱮᱸ᱾ ᱵᱟᱱᱟ ᱦᱚᱲ ᱜᱮ ᱮᱠᱞᱟᱜ ᱟᱵᱤᱱ᱾ ᱩᱱᱤ ᱦᱚᱸ ᱚᱲᱟᱜ ᱥᱮᱱ ᱞᱮᱠᱷᱟᱱ ᱟᱭᱱᱚᱢ ᱵᱤᱴᱤ ᱵᱷᱟᱵᱤᱭᱟ ᱚᱠᱟᱭᱮᱱᱟ ᱠᱚ ᱡᱚᱛᱚ ᱦᱚᱲ? ᱦᱮᱸ᱾ ᱡᱟᱹᱯᱤᱫ ᱠᱟᱛᱮ ᱪᱟᱞᱟᱜᱼᱟᱭ ᱦᱟᱸᱜ᱾ ᱦᱳᱭ᱾ ᱪᱟᱞᱟᱜ ᱥᱚᱢᱚᱭ ᱡᱟᱹᱯᱤᱫᱟ, ᱦᱟᱸᱰᱮ ᱢᱮᱱᱟ, "ᱚᱠᱟᱨᱤᱧ ᱦᱮᱡ ᱮᱱᱟ?" ᱦᱟᱹᱱᱤ, ᱦᱟᱹᱱᱤ, ᱛᱤᱱᱟᱹᱜ ᱨᱟᱹᱥᱠᱟᱹᱜ ᱠᱟᱱᱟᱭ, ᱫᱚᱢᱮ ᱨᱟᱹᱥᱠᱟᱹᱜ ᱠᱟᱱᱟᱭ, ᱦᱮᱸ᱾ ᱛᱚ, ᱮᱱᱟᱝ ᱨᱮᱢᱟ ᱧᱮᱞ ᱠᱮᱜᱼᱟ ᱯᱮ, ᱤᱧ ᱪᱚᱸᱫᱟᱭᱮᱫ ᱛᱟᱦᱮᱱᱤᱧ, ᱟᱨ ᱚᱱᱟ ᱛᱟᱭᱱᱚᱢ ᱱᱚᱜᱼᱚᱭ ᱱᱤᱛᱚᱜ ᱢᱟ ᱠᱟᱹᱴᱤᱡ ᱪᱩᱞᱩᱝ ᱦᱮᱱᱟ ᱞᱟᱜᱟᱭᱤᱧ ᱠᱟᱱᱟᱭ ᱵᱚᱦᱚᱜ ᱨᱮ᱾ ᱟᱹᱰᱤ ᱫᱤᱱ ᱠᱷᱚᱱ ᱞᱟᱜᱟᱭᱤᱧ, ᱞᱟᱜᱟᱭᱤᱧ, ᱢᱟᱱᱮ ᱚᱠᱛᱚ ᱵᱟᱝ ᱦᱩᱭ ᱠᱟᱱᱟ᱾ ᱛᱚ, ᱚᱱᱟ ᱠᱷᱟᱹᱛᱤᱨ ᱛᱮ ᱠᱟᱹᱴᱤᱡ ᱪᱩᱞᱩᱝ ᱚᱠᱛᱚ ᱧᱟᱢ ᱦᱩᱭ ᱠᱟᱱᱟ᱾ ᱛᱚ, ᱢᱟ ᱱᱚᱜᱼᱚᱭ ᱱᱚᱰᱮ ᱵᱚᱦᱚᱜ ᱨᱮ ᱞᱟᱜᱟᱭᱤᱧ ᱠᱟᱱᱟᱭ ᱦᱮᱱᱟ, ᱟᱨ ᱱᱚᱣᱟ ᱛᱟᱭᱱᱚᱢ ᱢᱟ ᱵᱮᱱᱟᱣᱮ ᱱᱟᱦᱟᱜ ᱯᱷᱨᱟᱭᱤᱰ ᱨᱟᱭᱤᱥ, ᱢᱟ ᱮᱠᱷᱚᱱᱳ ᱵᱟᱹᱠᱤ ᱜᱮᱭᱟ ᱠᱟᱹᱢᱤ ᱱᱟ᱾ ᱤᱧᱟᱹᱜ ᱠᱟᱹᱢᱤ ᱮᱠᱷᱚᱱᱳ ᱵᱟᱹᱠᱤ ᱜᱮᱭᱟ᱾ ᱟᱨ ᱤᱧ ᱫᱚ ᱚᱞᱨᱮᱰᱤ ᱵᱮᱱᱟᱣ ᱦᱩᱭ ᱠᱟᱹᱧ ᱱᱟᱦᱟᱜ ᱢᱟᱴᱚᱱ᱾ ᱟᱨ ᱱᱚᱜᱼᱚᱭ ᱱᱚᱰᱮ ᱧᱮᱞ ᱛᱟᱵᱚᱱ ᱯᱮ, ᱧᱮᱞᱮᱫᱼᱟ ᱯᱮ ᱛᱚ? ᱢᱟᱱᱮ ᱱᱚᱰᱮ ᱦᱮᱡ ᱠᱟᱛᱮ ᱮᱛᱚ ᱡᱤᱫᱽᱫᱤ ᱵᱮᱱᱟᱣ ᱟᱠᱟᱱᱟᱭ, ᱢᱳᱵᱟᱭᱤᱞ ᱥᱟᱵ ᱠᱮᱜᱼᱟᱭ, ᱵᱟᱝ ᱮᱢ ᱞᱮᱠᱷᱟᱱ ᱨᱟᱜᱮᱜᱼᱟᱭ᱾ ᱟᱨ ᱚᱲᱟᱜ ᱨᱮ ᱛᱟᱦᱮᱸ ᱞᱮᱠᱷᱟᱱ ᱫᱚ ᱥᱟᱵ ᱦᱚᱸ ᱵᱟᱭ ᱥᱟᱵ ᱜᱮᱭᱟ, ᱤᱧᱟᱹᱜ ᱵᱚᱛᱚᱨ ᱛᱮ ᱯᱩᱨᱟᱹ ᱪᱩᱯᱪᱟᱯ ᱛᱟᱦᱮᱱ ᱜᱮᱭᱟ᱾ ᱱᱚᱰᱮ ᱢᱟ ᱤᱧᱟᱹᱜ ᱢᱮᱫ ᱫᱮᱠᱷᱟ ᱨᱮᱦᱚᱸ ᱵᱟᱭ ᱵᱚᱛᱚᱨᱚᱜ ᱠᱟᱱᱟ᱾ ᱤᱧ ᱜᱮ ᱩᱞᱴᱟᱹ ᱦᱩᱲᱤᱧ ᱠᱟᱱᱟᱭ᱾ ᱛᱚ ᱪᱚᱞᱚ, ᱞᱟᱜᱟᱭᱤᱧ ᱢᱮ ᱯᱷᱟᱴᱟᱯᱷᱟᱴ, ᱟᱵᱟᱨ ᱠᱟᱹᱢᱤ ᱠᱚ ᱢᱮᱱᱟᱜ ᱛᱟᱵᱚᱱᱟ᱾ ᱜᱟᱛᱮ ᱢᱮᱱᱟᱭᱟ ᱥᱮ, ᱫᱩ ᱦᱚᱲ ᱢᱮᱱᱟᱭᱟ ᱥᱮ, ᱚᱱᱟ ᱛᱮᱜᱮ ᱠᱟᱹᱡ ᱵᱚᱛᱚᱨ ᱦᱚᱸ ᱵᱟᱭ ᱵᱚᱛᱚᱨᱚᱜᱼᱟ᱾ ᱦᱟᱹᱱᱤ ᱦᱮᱞᱳᱭᱮᱫᱼᱟᱭ ᱟᱵᱟᱨ᱾ ᱦᱮᱞᱳ, ᱦᱮᱞᱳ, ᱳ, ᱠᱚᱭᱚᱜ ᱢᱮᱥᱮ ᱱᱚᱱᱛᱮ, ᱱᱚᱱᱛᱮ, ᱱᱚᱱᱛᱮ᱾ ᱟᱫᱚ ᱵᱟᱭ ᱠᱚᱭᱚᱜᱟ, ᱡᱚᱛᱚᱭ ᱦᱩᱲᱤ ᱞᱮᱠᱷᱟᱱ ᱦᱚᱸ ᱵᱟᱭ ᱠᱚᱭᱚᱜᱟ᱾ ᱛᱚ ᱴᱷᱤᱠ ᱜᱮᱭᱟ, ᱯᱷᱟᱴᱟᱯᱷᱟᱴ ᱞᱟᱜᱟ ᱞᱮᱜᱮ ᱞᱤᱧ ᱱᱟᱦᱟᱜ, ᱛᱟᱨᱯᱚᱨ ᱛᱩᱯᱩ ᱦᱩᱭᱩᱜᱼᱟ᱾ ᱟᱨ ᱱᱩᱭᱟᱜ ᱫᱚ ᱚᱞᱨᱮᱰᱤ ᱛᱩᱯᱩ ᱦᱩᱭ ᱠᱟᱱᱟ, ᱱᱤᱛᱚᱜ ᱡᱚᱢ ᱞᱮᱠᱷᱟᱱ ᱜᱮ ᱦᱩᱭᱩᱜᱼᱟ ᱱᱟᱦᱟᱜ᱾ ᱯᱷᱟᱭᱱᱟᱞᱤ ᱤᱧᱟᱹᱜ ᱵᱚᱦᱚᱜ ᱨᱮ ᱦᱮᱱᱟ ᱞᱟᱜᱟ ᱠᱚᱢᱯᱞᱤᱴ, ᱟᱨ ᱵᱤᱴᱤ ᱦᱚᱸ ᱧᱮᱞᱤᱧ ᱠᱟᱱᱟ ᱪᱮᱠᱟ ᱵᱟᱭ ᱪᱤᱱᱦᱟᱹ ᱫᱟᱲᱮᱧ ᱠᱟᱱᱟ᱾ ᱟᱨ ᱱᱚᱛᱮ ᱨᱮ ᱢᱟ ᱦᱚᱸ ᱞᱚᱜᱚᱱ ᱞᱚᱜᱚᱱ ᱤᱧᱟᱹᱜ ᱦᱮᱱᱟ ᱞᱟᱜᱟ ᱠᱟᱛᱮ ᱱᱚᱰᱮ ᱪᱷᱩᱴᱟᱹᱣ ᱠᱟᱱᱟ ᱯᱷᱨᱟᱭᱤᱰ ᱨᱟᱭᱤᱥ ᱞᱟᱹᱜᱤᱫ᱾ ᱟᱨ ᱡᱷᱚᱛᱚ ᱵᱷᱟᱡᱟ ᱠᱚᱫᱚ ᱤᱥᱤᱱ ᱦᱩᱭ ᱪᱟᱵᱟ ᱠᱟᱱᱟ? ᱦᱮᱸ, ᱡᱷᱚᱛᱚ ᱦᱩᱭ ᱪᱟᱵᱟ ᱠᱟᱱᱟ, ᱱᱤᱛᱚᱜ ᱥᱩᱫᱷᱩ ᱚᱱᱟ ᱥᱟᱞᱟᱜ ᱢᱮᱞᱟᱣ ᱞᱮᱠᱷᱟᱱ ᱜᱮ ᱦᱩᱭᱩᱜᱼᱟ᱾ ᱢᱮᱥᱟ ᱠᱟᱛᱮ ᱜᱷᱟᱱᱴᱟ ᱵᱟᱲᱟ ᱞᱮᱠᱷᱟᱱ ᱜᱮ ᱦᱩᱭᱩᱜᱼᱟ᱾ ᱚ ᱦᱚ, ᱛᱚ ᱱᱚᱜᱼᱚᱭ ᱧᱮᱞ ᱛᱟᱵᱚᱱ ᱯᱮ, ᱡᱷᱚᱛᱚ ᱥᱚᱵᱽᱡᱤ ᱱᱚᱰᱮ ᱚᱞᱨᱮᱰᱤ ᱵᱷᱟᱡᱟ ᱠᱟᱛᱮ ᱜᱮ ᱢᱮᱱᱟᱜᱼᱟ᱾ ᱟᱨ ᱟᱹᱰᱤ ᱪᱚᱨᱚᱠ ᱥᱚᱸᱫᱷᱟᱲ ᱜᱮ ᱥᱚ ᱠᱤᱱᱛᱩ ᱨᱟᱠᱟᱵ ᱟᱠᱟᱱᱟ᱾ ᱟᱨ ᱱᱚᱰᱮ ᱤᱧ ᱚᱠᱟ ᱡᱤᱞ ᱠᱚᱥᱟ ᱞᱟᱹᱜᱤᱫ ᱚᱱᱟ ᱩᱛᱩ, ᱟᱨ ᱥᱟᱶᱛᱮ ᱱᱚᱜᱼᱚᱭ ᱱᱚᱰᱮ ᱪᱤᱱᱤ ᱜᱩᱸᱰᱟᱹ ᱠᱟᱛᱮ ᱜᱮ ᱢᱮᱱᱟᱜᱼᱟ ᱱᱟᱦᱟᱜ᱾ ᱪᱤᱱᱤ ᱞᱟᱜᱟᱭ ᱢᱟ᱾ ᱛᱚ ᱵᱤᱴᱤ ᱞᱟᱹᱜᱤᱫ ᱠᱟᱹᱴᱤᱡ ᱪᱩᱞᱩᱝ ᱥᱟᱦᱟ ᱠᱟᱜ ᱢᱮ, ᱦᱮᱸ? ᱛᱟᱨᱯᱚᱨᱮ ᱪᱤᱱᱤ ᱫᱚ ᱞᱟᱜᱟᱣ ᱢᱮ᱾ ᱛᱚ ᱦᱳᱭ, ᱤᱧ ᱠᱟᱹᱴᱤᱡ ᱵᱤᱴᱤ ᱡᱚᱢ ᱦᱚᱪᱚᱭ ᱞᱟᱹᱜᱤᱫ, ᱟᱨ ᱢᱟ ᱛᱚᱛᱚ ᱠᱷᱚᱱ ᱵᱮᱱᱟᱣ ᱞᱟᱹᱜᱤᱫ, ᱛᱟᱨᱯᱚᱨᱮ ᱮᱠᱵᱟᱨᱮ ᱡᱚᱢ ᱥᱚᱢᱚᱭ ᱵᱤᱴᱤ ᱟᱡ ᱵᱟᱵᱟ ᱜᱮ ᱡᱚᱢ ᱠᱟᱛᱮ ᱞᱟᱹᱭᱟᱭ ᱱᱟ ᱪᱮᱫᱠᱟ ᱦᱩᱭᱩᱜ ᱠᱟᱱᱟ᱾ ᱢᱮᱱᱩ ᱢᱟ ᱚᱞᱨᱮᱰᱤ ᱥᱚᱦᱟ ᱜᱮ ᱞᱟᱹᱭ ᱦᱩᱭ ᱞᱮᱫ ᱯᱮᱭᱟ, ᱟᱨ ᱚᱱᱟ ᱧᱮᱞ ᱛᱮᱜᱮ ᱢᱚᱪᱟ ᱠᱷᱚᱱ ᱩᱞᱤ ᱫᱟᱜ ᱚᱰᱚᱠ ᱩᱛᱟᱹᱨᱚᱜ ᱠᱟᱱᱟ᱾ ᱟᱨ ᱵᱟᱵᱚᱱ ᱵᱤᱞᱚᱢ ᱠᱟᱛᱮ ᱥᱤᱫᱷᱟᱹ ᱡᱚᱢ ᱠᱟᱛᱮ ᱥᱤᱫᱷᱟᱹ ᱴᱮᱥᱴ ᱠᱟᱛᱮ ᱞᱟᱹᱭ ᱟᱯᱮ ᱠᱟᱹᱱᱟᱹᱧ᱾ ᱢᱤᱫ ᱡᱚᱠᱷᱟ ᱵᱟᱹᱵᱩ ᱛᱟᱠᱚ ᱦᱮᱡ ᱞᱮᱱᱟ ᱠᱚ, ᱢᱟᱱᱮ ᱯᱩᱨᱤ ᱡᱮ ᱪᱟᱞᱟᱣ ᱞᱮᱱᱟᱞᱮ, ᱚᱱᱟ ᱴᱟᱭᱤᱢ ᱨᱮ ᱯᱷᱨᱟᱭᱤᱰ ᱨᱟᱭᱤᱥ ᱦᱩᱭ ᱞᱮᱱᱟ, ᱚᱱᱟ ᱢᱟ ᱵᱟᱹᱵᱩ ᱪᱚᱸᱫᱟ ᱞᱮᱜᱼᱟ᱾ ᱚᱱᱟ ᱯᱚᱨᱮ ᱯᱩᱱ ᱡᱟᱭᱜᱟ ᱛᱮᱦᱮᱧ ᱧᱟᱢᱤᱧ, ᱢᱟᱱᱮ ᱥᱟᱱᱛᱤ᱾ ᱮᱠᱫᱚᱢ ᱯᱷᱟᱴᱟᱯᱷᱟᱴᱤ ᱦᱩᱭ ᱟᱠᱟᱱᱟ᱾ ᱚᱠᱚᱭ ᱠᱚᱜᱮ ᱵᱟᱯᱮ ᱡᱚᱢ ᱟᱠᱟᱫ, ᱢᱤᱫ ᱡᱚᱠᱷᱟ ᱡᱚᱢ ᱯᱮ᱾ ᱯᱷᱨᱟᱭᱤᱰ ᱨᱟᱭᱤᱥ ᱣᱟᱞᱟ ᱢᱚᱴᱚᱱ᱾ ᱤᱧᱟᱹᱜ ᱦᱚᱸ ᱛᱩᱯᱩ ᱦᱩᱭᱮᱱ ᱛᱤᱧᱟ, ᱦᱮᱱᱟᱝ ᱢᱟ ᱧᱮᱞ ᱞᱮᱭᱟ ᱯᱮ ᱯᱩᱨᱟᱹ ᱦᱮᱱᱟ ᱞᱟᱜᱟ ᱞᱮᱭ᱾ ᱛᱚ ᱵᱚᱦᱚᱜ ᱥᱟᱯᱷᱟ ᱟᱠᱟᱭᱤᱧ, ᱱᱚᱜᱼᱚᱭ ᱱᱤᱛᱚᱜ ᱡᱚᱢ ᱫᱩᱲᱩᱵ ᱦᱩᱭ ᱠᱟᱱᱟᱹᱧ᱾ ᱛᱚ ᱱᱚᱜᱼᱚᱭ ᱦᱮᱱᱟᱝ ᱢᱟ ᱫᱮᱠᱷᱟ ᱞᱮᱫ ᱯᱮᱭᱟ ᱥᱳᱱᱟ ᱯᱷᱨᱟᱭᱤᱰ ᱨᱟᱭᱤᱥ ᱟᱨ ᱥᱟᱶᱛᱮ ᱢᱚᱴᱚᱱ ᱠᱚᱥᱟ ᱚᱠᱟ ᱤᱧ ᱵᱮᱱᱟᱣ ᱠᱟᱹᱧ᱾ ᱢᱟ ᱜᱮ ᱡᱚᱢ ᱠᱟᱛᱮ ᱞᱟᱹᱭᱟ ᱪᱮᱠᱟ ᱦᱩᱭ ᱠᱟᱱᱟ᱾ ᱩᱛᱩ ᱪᱮᱠᱟ ᱦᱩᱭ ᱠᱟᱱᱟ? ᱠᱷᱩᱵ ᱪᱚᱨᱚᱠ ᱦᱩᱭ ᱠᱟᱱᱟ᱾ ᱴᱮᱥᱴᱤ? ᱩᱛᱩ ᱫᱚ ᱤᱧ ᱵᱮᱱᱟᱣ ᱠᱟᱹᱧ ᱟᱨ ᱯᱷᱨᱟᱭᱤᱰ ᱨᱟᱭᱤᱥ ᱫᱚ ᱢᱟ ᱵᱮᱱᱟᱣ ᱠᱟᱹᱧ᱾ ᱢᱟ ᱟᱢ ᱞᱟᱹᱭ ᱢᱮ ᱪᱮᱫ ᱞᱮᱠᱟ ᱵᱩᱡᱷᱟᱹᱜ ᱠᱟᱱᱟ? ᱯᱷᱨᱟᱭᱤᱰ ᱨᱟᱭᱤᱥ ᱴᱟ ᱤᱧ ᱠᱟᱹᱴᱤᱡ ᱡᱚᱢ ᱠᱟᱛᱮ ᱧᱮᱞ ᱞᱮᱜᱤᱧ᱾ ᱦᱟᱹᱴᱤᱧ ᱦᱟᱹᱴᱤᱧ ᱠᱟᱹᱢᱤ ᱠᱟᱜ ᱞᱤᱧ᱾ ᱯᱩᱨᱟᱹ ᱫᱚᱠᱟᱱ ᱯᱷᱮᱞ, ᱦᱮᱸ? ᱢᱟᱱᱮ ᱯᱷᱨᱟᱭᱤᱰ ᱨᱟᱭᱤᱥ ᱴᱟ ᱮᱛᱚ ᱴᱮᱥᱴᱤ ᱦᱩᱭ ᱠᱟᱱᱟ᱾ ᱮᱵᱟᱨ ᱫᱮᱠᱷᱤ ᱩᱛᱩ ᱧᱮᱞ ᱞᱮᱜᱮ, ᱩᱛᱩ ᱢᱟ ᱵᱟᱝ ᱧᱮᱞ ᱟᱠᱟᱱᱟ᱾ ᱛᱚ ᱯᱩᱨᱟᱹ ᱪᱚᱨᱵᱤ ᱯᱤᱥ᱾ ᱫᱚᱢᱮ ᱴᱮᱥᱴᱤ ᱦᱩᱭ ᱠᱟᱱᱟ᱾ ᱢᱟ, ᱮᱢᱚᱱ ᱴᱮᱥᱴᱤ ᱵᱩᱡᱷᱟᱹᱜᱼᱟ ᱡᱮ ᱡᱚᱢᱮ ᱫᱚᱢᱮ᱾ ᱞᱟᱛ ᱯᱟᱛ, ᱞᱟᱛ ᱯᱟᱛ ᱡᱚᱢᱮ᱾ ᱛᱟᱭ ᱛᱚ? ᱛᱚ ᱴᱷᱤᱠ ᱜᱮᱭᱟ᱾ ᱱᱚᱣᱟ ᱠᱮ ᱵᱟᱵᱚᱱ ᱵᱟᱰᱟᱭ ᱛᱟᱦᱮᱸᱫ᱾ ᱱᱚᱣᱟ ᱵᱮᱱᱟᱣ ᱵᱟᱹᱧ ᱵᱟᱰᱟᱭ ᱛᱟᱦᱮᱸᱫ᱾ ᱱᱮᱛᱟᱨ ᱫᱚ ᱪᱮᱫ ᱜᱮ᱾ ᱦᱳᱭ᱾ ᱢᱟᱲᱟᱝ ᱫᱚ ᱫᱤᱠᱩ ᱚᱲᱟᱜ ᱠᱚᱨᱮ ᱡᱚᱢ ᱛᱟᱦᱮᱸᱞᱮ᱾ ᱵᱟᱯᱞᱟ ᱚᱲᱟᱜ ᱠᱚᱨᱮ᱾ ᱱᱤᱛᱚᱜ ᱫᱚ ᱪᱮᱫ ᱠᱮᱭᱟᱞᱮ ᱱᱟᱦᱟᱜ᱾ ᱤᱧᱟᱹᱜ ᱩᱵ ᱦᱚᱸ ᱯᱷᱩᱞᱟᱹᱣ ᱠᱮᱫᱟ᱾ ᱛᱚ ᱴᱷᱤᱠ ᱜᱮᱭᱟ, ᱡᱚᱢ ᱞᱮᱜᱮ ᱞᱮ᱾ ᱟᱨ ᱱᱚᱣᱟ ᱨᱮᱱᱟᱜ ᱵᱷᱤᱰᱤᱭᱳ ᱴᱟ ᱱᱚᱰᱮ ᱜᱮ ᱢᱩᱪᱟᱹᱫ ᱠᱮᱭᱟᱞᱮ᱾ ᱦᱩᱰᱤᱧ ᱥᱟ ᱵᱞᱚᱜ ᱪᱮᱠᱟ ᱵᱩᱡᱷᱟᱹᱣ ᱠᱮᱭᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱡᱩᱫᱤ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱮ ᱥᱚᱨᱮ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟᱜ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱛᱚ ᱯᱷᱟᱴᱟᱯᱷᱟᱴ ᱡᱚᱢ ᱠᱟᱛᱮ ᱟᱵᱟᱨ ᱨᱮᱰᱤ ᱦᱩᱭᱩᱜ ᱛᱟᱞᱮᱭᱟ ᱱᱟᱦᱟᱜ, ᱫᱟᱬᱟᱱ ᱪᱟᱞᱟᱣ ᱨᱮᱱᱟᱜ ᱢᱤᱫᱴᱟᱝ ᱯᱨᱳᱜᱨᱟᱢ ᱢᱮᱱᱟᱜᱼᱟ᱾ ᱛᱚ ᱚᱱᱟ ᱫᱚ ᱱᱮᱠᱥᱴ ᱵᱷᱤᱰᱤᱭᱳ ᱨᱮ ᱧᱮᱞ ᱫᱟᱲᱮᱭᱟᱜ ᱯᱮ ᱱᱟᱦᱟᱜ, ᱛᱟᱭ ᱛᱚ? ᱮᱠᱥᱟᱭᱤᱴᱢᱮᱱᱴ ᱨᱮ ᱢᱮᱱᱟᱜ ᱢᱮᱭᱟ? ᱛᱚ ᱪᱚᱞᱚ, ᱴᱟᱴᱟ᱾ ᱴᱟᱴᱟ ᱢᱮ᱾ ᱴᱟᱴᱟ᱾ ᱴᱟᱴᱟ᱾